ᱡᱚᱛᱚ ᱠᱚᱜᱮ ᱥᱟᱹᱜᱩᱱ ᱥᱮᱛᱟᱜ ᱟᱨ ᱥᱟᱱᱟᱢ ᱠᱚᱜᱮ ᱡᱚᱦᱟᱨ᱾ ᱤᱧ ᱜᱮ ᱵᱤᱡᱩ ᱟᱨ ᱥᱟᱹᱜᱩᱱ ᱫᱟᱨᱟᱢ ᱯᱮ ᱛᱟᱵᱚᱱᱟ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱚ ᱜᱟᱛᱮ ᱠᱚ, ᱛᱮᱦᱮᱧ ᱦᱚᱸ ᱱᱟᱜ ᱥᱮᱛᱟᱜ ᱥᱮᱛᱟᱜ ᱵᱮᱨᱮᱫ ᱠᱟᱛᱮ ᱯᱨᱮᱠᱴᱤᱥ ᱠᱚ ᱪᱟᱞᱟᱜ ᱠᱟᱱᱟ᱾ ᱟᱨ ᱛᱮᱦᱮᱧ ᱧᱮᱞ ᱛᱟᱵᱚᱱ ᱯᱮ ᱪᱮᱫ ᱞᱮᱠᱟᱭ ᱠᱩᱦᱲᱟᱹ ᱟᱠᱟᱫᱼᱟ᱾ ᱛᱮᱦᱮᱧ ᱩᱱᱟᱹᱝ ᱴᱟᱭᱤᱢ ᱦᱩᱭᱮᱱ ᱨᱮᱦᱚᱸ ᱢᱟᱱᱮ ᱵᱮᱲᱟ ᱨᱟᱠᱟᱵ ᱟᱠᱟᱱ ᱜᱮᱭᱟ, ᱦᱮᱞᱮ ᱵᱟᱭ ᱧᱮᱞ ᱪᱤᱱᱦᱟᱹᱜ ᱠᱟᱱ ᱜᱮᱭᱟ᱾ ᱥᱤᱛᱩᱝ ᱵᱟᱭ ᱥᱤᱛᱩᱝ ᱟᱠᱟᱫᱼᱟ, ᱠᱷᱩᱵ ᱠᱚᱢᱮ ᱥᱤᱛᱩᱝ ᱟᱠᱟᱫᱼᱟ᱾ ᱟᱨ ᱠᱩᱦᱲᱟᱹ ᱟᱠᱟᱫ ᱟᱹᱰᱤ ᱥᱚᱠᱛᱚ, ᱧᱮᱞ ᱛᱟᱵᱚᱱ ᱯᱮ ᱜᱚᱴᱟ ᱜᱮ, ᱵᱩᱨᱩ ᱠᱚᱦᱚᱸ ᱵᱟᱭ ᱧᱮᱞ ᱪᱤᱱᱦᱟᱹᱜ ᱠᱟᱱᱟ ᱠᱷᱩᱵ ᱫᱚ᱾ ᱟᱨ ᱟᱵᱚ ᱵᱚ ᱪᱟᱞᱟᱜ ᱠᱟᱱᱟ ᱦᱟᱸᱜ ᱯᱨᱮᱠᱴᱤᱥ᱾ ᱛᱚ ᱪᱚᱞᱚ ᱵᱚ ᱯᱩᱲᱤᱭᱟᱹ ᱵᱚ ᱪᱟᱞᱟᱣ ᱞᱮᱱ ᱜᱮ᱾ ᱛᱮᱦᱮᱧ ᱫᱚ ᱱᱟᱜ ᱯᱩᱲᱤᱭᱟᱹ ᱨᱮ ᱠᱟᱹᱴᱤᱡ ᱥᱟᱯᱷᱟ ᱵᱟᱲᱟ ᱠᱚ ᱦᱩᱭᱩᱜᱼᱟ, ᱪᱮᱫᱟᱜ ᱥᱮ ᱮᱠ ᱫᱩᱭ ᱱᱟᱜ ᱟᱵᱚ ᱯᱨᱳᱜᱨᱟᱢ ᱢᱮᱱᱟᱜ ᱛᱟᱵᱚᱱᱟ, ᱥᱯᱚᱴ ᱯᱨᱳᱜᱨᱟᱢ, ᱰᱟᱵᱩᱞ ᱯᱨᱳᱜᱨᱟᱢ ᱠᱚ ᱱᱟᱜ ᱵᱚ ᱫᱚᱦᱚ ᱟᱠᱟᱫᱼᱟ᱾ ᱚᱱᱟᱛᱮ ᱛᱮᱦᱮᱧ ᱫᱚ ᱱᱟᱜ ᱯᱩᱲᱤᱭᱟᱹ ᱠᱚᱵᱚ ᱥᱟᱯᱷᱟ ᱵᱟᱲᱟ ᱡᱚᱜᱟ᱾ ᱛᱚ ᱪᱟᱞᱟᱣ ᱞᱮᱱ ᱜᱮᱵᱚ, ᱛᱤᱱ ᱰᱷᱮᱨ ᱠᱚᱲᱟ ᱠᱚ ᱦᱮᱡ ᱟᱠᱟᱱᱟ, ᱧᱮᱞ ᱞᱮᱠᱟ ᱜᱮᱵᱚ᱾ ᱜᱟᱛᱮ ᱠᱚ, ᱯᱩᱲᱤᱭᱟᱹ ᱵᱚ ᱥᱮᱴᱮᱨᱮᱱᱟ ᱟᱨ ᱧᱮᱞ ᱛᱟᱵᱚᱱ ᱯᱮ, ᱛᱮᱦᱮᱧ ᱫᱚ ᱱᱟᱣᱟ ᱱᱟᱣᱟ ᱵᱚᱞ ᱦᱮᱡ ᱟᱠᱟᱱ ᱛᱟᱵᱚᱱᱟ᱾ ᱛᱤᱱᱟᱹᱜ, ᱯᱮᱭᱟ ᱥᱮ ᱯᱚᱱᱭᱟ ᱦᱮᱡ ᱟᱠᱟᱱᱟ? ᱵᱟᱨᱭᱟ ᱵᱟ? ᱵᱟᱨᱭᱟ, ᱦᱮᱸ? ᱵᱟᱨᱭᱟ ᱱᱟᱣᱟ ᱵᱚᱞ ᱦᱮᱡ ᱟᱠᱟᱱ ᱛᱟᱵᱚᱱᱟ᱾ ᱱᱚᱜᱼᱚᱭ ᱢᱤᱫᱴᱮᱱ ᱱᱟᱣᱟ ᱵᱚᱞ ᱟᱨ ᱢᱤᱫᱴᱮᱱ ᱦᱟᱹᱱᱤ ᱠᱚᱲᱟ ᱦᱟᱱᱟ ᱯᱩᱸᱰᱟᱜ ᱮ ᱥᱟᱵ ᱟᱠᱟᱫᱼᱟ᱾ ᱟᱨ ᱱᱚᱣᱟ ᱢᱟ ᱢᱟᱨᱮ ᱵᱚᱞ ᱛᱟᱵᱚ᱾ ᱟᱨ ᱠᱚᱲᱟ ᱠᱚ ᱧᱮᱞ ᱠᱚ ᱛᱟᱵᱚᱱ ᱯᱮ, ᱛᱮᱦᱮᱧ ᱫᱚ ᱤᱱᱟᱹᱝ ᱠᱚᱲᱟ ᱠᱚ ᱦᱮᱡ ᱟᱠᱟᱱ ᱛᱟᱵᱚᱱᱟ᱾ ᱠᱚᱲᱟ ᱠᱚ ᱡᱳᱨᱥᱳᱨ ᱠᱷᱮᱲᱟ ᱠᱚ ᱪᱟᱹᱞᱩ ᱟᱠᱟᱫ ᱛᱟᱵᱚᱱᱟ᱾ ᱠᱷᱮᱲᱟ ᱢᱟ ᱠᱷᱮᱲᱟ ᱦᱩᱭ ᱠᱟᱜ ᱵᱚᱱ, ᱛᱚ ᱠᱟᱹᱴᱤᱡ ᱠᱚ ᱥᱩᱴᱤᱝ ᱵᱟᱲᱟ ᱡᱚᱜᱮᱜᱼᱟ ᱠᱷᱮᱲᱟ ᱢᱩᱪᱟᱹᱫ ᱨᱮ᱾ ᱦᱟᱹᱱᱤ ᱦᱟᱱᱛᱮ ᱠᱷᱚᱱ ᱢᱤᱫᱴᱮᱱ ᱥᱩᱴᱤᱝ ᱮᱫ ᱛᱟᱵᱚᱱᱟ᱾ ᱭᱟ, ᱩᱯᱷ᱾ ᱜᱟᱛᱮ ᱠᱚ, ᱱᱤᱛᱚᱜ ᱫᱚ ᱯᱨᱮᱠᱴᱤᱥ ᱵᱟᱲᱟ ᱠᱮᱫ ᱛᱮ ᱚᱲᱟᱜ ᱵᱚ ᱪᱟᱞᱟᱜ ᱠᱟᱱᱟ᱾ ᱟᱨ ᱚᱲᱟᱜ ᱪᱟᱞᱟᱣ ᱠᱟᱛᱮ ᱱᱟᱜ ᱫᱩᱥᱨᱟᱹ ᱞᱚᱜᱚᱱ ᱧᱚᱜ ᱵᱚ ᱦᱤᱡᱩᱜᱼᱟ, ᱠᱷᱮᱲᱟ ᱱᱟᱜ ᱵᱚ ᱪᱟᱞᱟᱜᱼᱟ ᱟᱵᱚ ᱩᱫᱽᱲᱟᱹ᱾ ᱛᱚ ᱚᱱᱟᱛᱮ ᱠᱚᱲᱟ ᱠᱚ ᱱᱟᱜ ᱩᱱᱠᱩ ᱚᱸᱰᱮ ᱛᱤᱱᱟᱹᱜ ᱜᱟᱱ ᱪᱚ ᱢᱮᱱᱟᱜ ᱠᱚᱜᱮ, ᱪᱟᱞᱟᱜ ᱠᱟᱱᱟ ᱠᱚ, ᱤᱧ ᱪᱟᱞᱟᱜ ᱠᱟᱱᱟ᱾ ᱛᱚ ᱡᱟᱠ, ᱫᱟᱠᱟ ᱠᱚ ᱡᱚᱢ ᱵᱟᱲᱟ ᱠᱟᱛᱮ ᱱᱟᱜ ᱫᱩᱥᱨᱟᱹ ᱵᱚ ᱦᱤᱡᱩᱜᱼᱟ, ᱤᱱᱟᱹ ᱯᱚᱨᱮ ᱱᱟᱜ ᱵᱚ ᱪᱟᱞᱟᱜᱼᱟ ᱩᱫᱽᱲᱟᱹ᱾ ᱚᱸᱰᱮ ᱠᱟᱹᱴᱤᱡ ᱠᱷᱮᱲᱟ ᱢᱮᱱᱟᱜ ᱛᱟᱵᱚᱱᱟ᱾ ᱛᱚ ᱪᱚᱞᱚ ᱵᱚ ᱚᱲᱟᱜ ᱵᱚ ᱪᱟᱞᱟᱣ ᱞᱮᱱ ᱜᱮ᱾ ᱠᱚ ᱢᱮᱪ ᱮᱱᱮᱡ ᱱᱟᱜ ᱵᱚ ᱪᱟᱞᱟᱜ ᱠᱟᱱᱟ ᱟᱨ ᱯᱩᱲᱤᱭᱟᱹ ᱵᱚ ᱥᱮᱴᱮᱨᱮᱱᱟ᱾ ᱟᱨ ᱱᱚᱰᱮ ᱜᱮ ᱱᱟᱜ ᱠᱚᱲᱟ ᱠᱚ ᱡᱚᱛᱚ ᱠᱚ ᱦᱮᱡ ᱡᱟᱣᱨᱟ ᱵᱚᱞᱚ ᱞᱮᱱᱟ ᱵᱚ᱾ ᱟᱨ ᱛᱤᱱᱟᱹᱜ ᱜᱟᱱ ᱠᱚ ᱦᱮᱡ ᱟᱠᱟᱱ ᱛᱟᱵᱚᱱᱟ ᱟᱨ ᱜᱟᱹᱰᱤ ᱦᱚᱸ ᱦᱮᱡ ᱮᱱ ᱛᱟᱵᱚᱱᱟ ᱱᱟᱜ᱾ ᱟᱨ ᱪᱟᱞᱟᱜ ᱠᱟᱱᱟ ᱵᱚᱱ ᱱᱟᱜ ᱩᱫᱽᱲᱟ ᱦᱟᱭ ᱥᱠᱩᱞ ᱯᱩᱲᱤᱭᱟᱹ ᱢᱮᱪ ᱮᱱᱮᱡ᱾ ᱛᱚ ᱪᱚᱞᱚ ᱵᱚ, ᱠᱚᱲᱟ ᱠᱚ ᱛᱤᱱᱟᱹᱜ ᱠᱚ ᱦᱮᱡ ᱟᱠᱟᱱᱟ ᱧᱮᱞ ᱞᱮᱠᱟ ᱜᱮᱵᱚ᱾ ᱜᱟᱛᱮ ᱠᱚ, ᱠᱚᱲᱟ ᱠᱚᱠᱚ ᱦᱮᱡ ᱮᱱ ᱛᱟᱵᱚᱱᱟ ᱟᱨ ᱧᱮᱞ ᱛᱟᱵᱚᱱ ᱯᱮ, ᱚᱴᱳ ᱨᱮᱞᱮ ᱫᱩᱲᱩᱵ ᱟᱠᱟᱱᱟ ᱟᱨ ᱵᱷᱤᱛᱤᱨ ᱠᱚᱨᱮ ᱠᱚᱲᱟ ᱠᱚᱠᱚ ᱫᱩᱲᱩᱵ ᱟᱠᱟᱱ ᱛᱟᱵᱚᱱᱟ, ᱵᱷᱤᱛᱤᱨ ᱠᱚᱨᱮ ᱧᱮᱞ ᱠᱚ ᱛᱟᱵᱚᱱ ᱯᱮ᱾ ᱟᱨ ᱟᱵᱚ ᱫᱚ ᱱᱟᱜ ᱯᱟᱹᱪᱷᱞᱟᱹ ᱥᱤᱴ ᱨᱮᱵᱚ ᱫᱩᱲᱩᱵ ᱟᱠᱟᱱᱟ, ᱧᱮᱞ ᱛᱟᱵᱚᱱ ᱯᱮ, ᱯᱩᱨᱟᱹ ᱥᱯᱮᱥᱟᱞ ᱥᱤᱴ ᱨᱮᱵᱚ ᱫᱩᱲᱩᱵ ᱟᱠᱟᱱᱟ ᱯᱮ ᱦᱚᱲ᱾ ᱛᱚ ᱪᱚᱞᱚ ᱵᱚ ᱪᱟᱞᱟᱣ ᱞᱮᱱ ᱜᱮᱵᱚ᱾ ᱩᱰᱩᱠ ᱮᱱᱟ ᱵᱚ ᱟᱨ ᱚᱴᱳ ᱪᱟᱹᱞᱩ ᱟᱠᱟᱫ ᱛᱟᱵᱚᱱᱟ, ᱧᱮᱞ ᱛᱟᱵᱚᱱ ᱯᱮ, ᱟᱨ ᱟᱞᱮ ᱫᱩᱲᱩᱵ ᱟᱠᱟᱱᱟ ᱛᱟᱭᱚᱢ ᱨᱮ᱾ ᱟᱨ ᱪᱚᱞᱚ ᱵᱚ ᱪᱟᱞᱟᱣ ᱞᱮᱱ ᱜᱮᱵᱚ᱾ ᱥᱮᱴᱮᱨ ᱮᱱᱟ ᱵᱚ ᱦᱟᱭ ᱥᱠᱩᱞ ᱯᱩᱲᱤ, ᱟᱨ ᱱᱚᱜᱼᱚᱭ ᱚᱱᱟ ᱚᱴᱳ ᱛᱮᱵᱚ ᱦᱮᱡ ᱮᱱᱟ᱾ ᱟᱨ ᱟᱫᱷᱟᱱ ᱠᱚ ᱠᱚᱲᱟ ᱫᱚ ᱟᱹᱣᱨᱤ ᱠᱚ ᱱᱟᱦᱟᱜ ᱠᱚ ᱩᱰᱩᱠᱚᱜ ᱜᱮ ᱛᱟᱵᱚᱱᱟ, ᱫᱩᱲᱩᱵ ᱟᱠᱟᱱ ᱜᱮᱭᱟ ᱠᱚ, ᱵᱷᱤᱛᱤᱨ ᱨᱮ ᱢᱮᱱᱟᱜ ᱠᱚᱣᱟ᱾ ᱟᱨ ᱱᱩᱠᱩ ᱛᱤᱱᱟᱹᱜ ᱜᱟᱱ ᱠᱚᱲᱟ ᱠᱚ ᱩᱰᱩᱠ ᱠᱟᱱ ᱛᱟᱵᱚᱱᱟ, ᱧᱮᱞ ᱛᱟᱵᱚᱱ ᱯᱮ ᱯᱩᱲᱤᱭᱟᱹ ᱫᱚ ᱱᱟᱦᱟᱜ ᱱᱚᱜᱼᱚ ᱱᱚᱛᱮ ᱨᱮ ᱛᱟᱵᱚ ᱠᱷᱮᱲᱟ ᱯᱩᱲᱤᱭᱟᱹ ᱫᱚ ᱱᱟᱦᱟᱜ᱾ ᱟᱨ ᱱᱚᱜᱼᱚ ᱱᱟ ᱯᱟᱦᱴᱟ ᱫᱚ ᱱᱟᱦᱟᱜ ᱠᱚ ᱫᱟᱹᱲ ᱡᱚᱜ ᱦᱚᱪᱚ ᱠᱚᱣᱟ, ᱟᱨ ᱚᱸᱰᱮ ᱫᱚ ᱚᱯᱷᱤᱥ ᱠᱚ ᱵᱮᱱᱟᱣ ᱟᱠᱟᱫ, ᱧᱮᱞ ᱛᱟᱵᱚᱱ ᱯᱮ ᱠᱤᱪᱷᱩ ᱜᱟᱱ ᱦᱚᱲ ᱠᱚ ᱢᱮᱱᱟᱜ ᱠᱚᱣᱟ᱾ ᱥᱮᱴᱮᱨ ᱠᱟᱛᱮ ᱱᱚᱰᱮ ᱱᱟᱜ ᱴᱤᱯᱷᱤᱱ ᱠᱚ ᱮᱢ ᱡᱚᱜ ᱠᱟᱜ ᱞᱮᱭᱟ, ᱟᱨ ᱯᱮ ᱧᱮᱞᱮᱫ ᱛᱟᱵᱚᱱᱟ ᱱᱚᱣᱟ ᱡᱚᱛᱚ ᱞᱮ ᱥᱟᱵ ᱟᱠᱟᱫ ᱴᱤᱯᱷᱤᱱ᱾ ᱟᱨ ᱴᱤᱯᱷᱤᱱ ᱨᱮᱫᱚ ᱢᱮᱱᱟᱜ ᱛᱟᱵᱚᱱᱟ ᱠᱷᱟᱹᱡᱟᱹᱲᱤ ᱢᱮᱱᱟᱜᱼᱟ, ᱟᱨ ᱵᱷᱩᱜᱽᱱᱤ ᱩᱛᱩ ᱢᱮᱱᱟᱜᱼᱟ, ᱟᱨ ᱢᱟᱹᱨᱤᱪ ᱢᱮᱱᱟᱜᱼᱟ, ᱟᱨ ᱚᱸᱰᱟ ᱢᱮᱱᱟᱜᱼᱟ᱾ ᱱᱤᱱᱟᱹᱜ ᱠᱚ ᱮᱢ ᱟᱠᱟᱫᱼᱟ ᱱᱤᱛᱚᱜᱟᱜ ᱫᱚ᱾ ᱟᱨ ᱞᱚᱧᱪ ᱨᱮ ᱱᱟᱜ ᱪᱮᱫ ᱠᱚᱠᱚ ᱮᱢᱮᱜᱼᱟ ᱧᱮᱞᱟᱵᱚ᱾ ᱛᱚ ᱪᱚᱞᱚ ᱵᱚ ᱡᱚᱢ ᱞᱮᱜᱮ ᱵᱚ ᱯᱩᱭᱞᱩ᱾ ᱪᱚᱱᱫᱨᱚ, ᱟᱢ ᱫᱚ ᱵᱟᱢ ᱯᱟᱲᱟᱣ ᱟᱠᱟᱱᱟ? ᱫᱮ, ᱡᱚᱢ ᱞᱮᱜᱮ ᱞᱮ᱾ ᱱᱚᱣᱟ ᱫᱚ ᱵᱟᱹᱧ ᱡᱚᱢᱟ᱾ ᱯᱷᱟᱭᱱᱟᱞᱤ ᱜᱟᱛᱮ ᱠᱚ, ᱠᱩᱲᱤ ᱜᱤᱫᱽᱨᱟᱹ ᱠᱚ 100 ᱢᱤᱴᱟᱨ ᱫᱟᱹᱣᱲᱟᱹ ᱪᱟᱹᱞᱩ ᱟᱠᱟᱱᱟ ᱟᱨ ᱱᱩᱠᱩ ᱠᱚ ᱦᱤᱡᱩᱜ ᱠᱟᱱ ᱛᱟᱵᱚᱱᱟ ᱫᱟᱹᱲ ᱠᱟᱛᱮ᱾ ᱧᱮᱞ ᱠᱚ ᱛᱟᱵᱚᱱ ᱯᱮ, ᱚᱠᱚᱭ ᱠᱚ ᱯᱷᱟᱥᱴᱚᱜ ᱠᱟᱱᱟ ᱦᱟᱸᱜ, ᱧᱮᱞ ᱠᱚ ᱛᱟᱵᱚᱱ ᱯᱮ᱾ ᱥᱮᱴᱮᱨ ᱮᱱᱟ ᱠᱚ᱾ ᱛᱟᱲᱤ, ᱛᱟᱲᱤ, ᱛᱟᱲᱤ᱾ ᱯᱟᱭᱥᱟᱱᱤᱯᱩᱨ ଖେଳ ହେବ। ଯେଉଁ ଖଣ୍ଡାୟତରେ ପ୍ରବେଶ କରିଛନ୍ତି, ସେମାନେ ତାଙ୍କର ଅଭ୍ୟାସ ଜାରି ରଖିଛନ୍ତି। ଆଉ କିଛି ସମୟ ପରେ ରେଫ୍ରି ମହୋଦୟ ପଡ଼ିଆ ଭିତରକୁ ପ୍ରବେଶ କରିବେ ଏବଂ ଖେଳ ଆମେ ସମସ୍ତେ ଦେଖିବା। ᱯᱷᱟᱭᱱᱟᱞᱤ ᱜᱟᱛᱮ ᱠᱚ, ᱢᱤᱫ ᱫᱷᱟᱣ ᱵᱚᱞ ᱵᱚ ᱠᱷᱮᱞ ᱠᱮᱜᱼᱟ ᱟᱨ ᱵᱚ ᱦᱟᱨᱟᱭᱮᱱᱟ, ᱜᱳᱞ ᱦᱚᱪᱚᱭᱮᱱᱟ ᱵᱚ᱾ ᱟᱨ ᱱᱤᱛᱚᱜ ᱱᱟᱦᱟᱜ ᱱᱚᱰᱮ ᱧᱮᱞ ᱠᱚ ᱛᱟᱵᱚᱱ ᱯᱮ, ᱠᱚᱲᱟ ᱠᱚᱠᱚ ᱫᱩᱲᱩᱵ ᱵᱟᱲᱟ ᱟᱠᱟᱱᱟ ᱚᱴᱳ ᱨᱮ᱾ ᱟᱨ ᱡᱚᱢᱟᱜ ᱱᱟᱦᱟᱜ ᱚᱱᱛᱮ ᱨᱮ ᱠᱚ ᱮᱢᱟ, ᱡᱚᱢ ᱠᱟᱛᱮ ᱵᱚ ᱩᱴᱷᱟᱹᱜᱼᱟ᱾ ᱟᱫᱚ ᱪᱮᱫ ᱵᱚ ᱪᱤᱠᱟᱹᱭᱟ? ᱦᱟᱨᱟ ᱢᱟᱵᱚ ᱦᱟᱨᱟᱭᱮᱱᱟ ᱵᱚ᱾ ᱟᱨ ᱠᱚᱲᱟ ᱠᱚ ᱟᱹᱰᱤ ᱜᱟᱱ ᱠᱚ ᱟᱹᱲᱤᱥ ᱵᱟᱲᱟ ᱡᱚᱝ ᱠᱟᱱᱟ, ᱧᱮᱞ ᱠᱚ ᱛᱟᱵᱚᱱ ᱯᱮ᱾ ᱠᱷᱮᱞ ᱪᱟᱹᱞᱩ ᱟᱠᱟᱱ ᱛᱟᱵᱚᱱᱟ, ᱧᱮᱞ ᱛᱟᱵᱚᱱ ᱯᱮ, ᱯᱟᱨᱥᱟᱱᱤᱯᱩᱨ ᱟᱨ ᱵᱚᱴ ᱥᱤᱝᱜᱟᱹᱨᱤᱭᱟᱹ ᱠᱤᱱ ᱮᱱᱮᱡ ᱠᱟᱱᱟ᱾ ᱩᱨᱢᱩᱞᱤ ᱟᱨ ᱵᱚᱴ ᱥᱤᱝᱜᱟᱹᱨᱤᱭᱟᱹ ᱠᱤᱱ ᱮᱱᱮᱡ ᱠᱟᱱᱟ᱾ ᱟᱨ ᱚᱱᱛᱮ ᱨᱮᱫᱚ ᱚᱯᱷᱤᱥ ᱛᱟᱵᱚ, ᱚᱱᱛᱮ ᱨᱮ ᱫᱟᱜ ᱴᱟᱝᱠᱤ ᱢᱮᱱᱟᱜᱼᱟ, ᱚᱱᱟ ᱫᱚ ᱦᱟᱭ ᱥᱠᱩᱞ ᱯᱩᱲᱤᱭᱟᱹ ᱠᱟᱱ ᱛᱟᱵᱚᱱᱟ, ᱚᱱᱟ ᱩᱫᱽᱲᱟ ᱨᱮᱭᱟᱜ᱾ ᱠᱚ ᱱᱤᱛᱚᱜ ᱫᱚ ᱞᱚᱧᱪ ᱞᱟᱹᱜᱤᱫ ᱱᱟᱦᱟᱜ ᱧᱮᱞ ᱛᱟᱵᱚᱱ ᱯᱮ, ᱯᱩᱨᱟᱹ ᱵᱚᱯᱷᱮ ᱠᱟᱛᱮ ᱵᱚ ᱞᱚᱧᱪ ᱮᱜᱼᱟ᱾ ᱟᱨ ᱱᱚᱣᱟ ᱫᱚ ᱱᱟᱦᱟᱜ, ᱱᱚᱣᱟ ᱢᱟᱱᱮ ᱩᱱᱠᱩ ᱠᱚ ᱠᱷᱮᱞ ᱦᱚᱪᱚᱭ, ᱩᱱᱠᱩ ᱜᱮ ᱱᱟᱦᱟᱜ ᱠᱚ ᱵᱩᱡᱷᱟᱹᱣᱮᱫ ᱛᱟᱵᱚᱱᱟ᱾ ᱟᱨ ᱱᱤᱛᱚᱜ ᱫᱚ ᱱᱟᱦᱟᱜ ᱡᱚᱢᱟᱜ ᱠᱚ ᱮᱢ ᱟᱠᱟᱫ ᱵᱚᱱᱟ, ᱱᱚᱜᱼᱚᱭ ᱱᱚᱝᱠᱟ ᱠᱚᱲᱟ ᱠᱚ ᱥᱮᱯᱮᱧ ᱠᱟᱛᱮ ᱵᱚ ᱡᱚᱢᱮᱜᱼᱟ ᱦᱟᱸᱜ, ᱡᱤᱞ ᱥᱟᱞᱟᱜ ᱠᱚ ᱮᱢ ᱟᱠᱟᱫ ᱵᱚᱱᱟ ᱱᱚᱣᱟ ᱛᱟᱵᱚ ᱡᱤᱞ᱾ ᱟᱨ ᱱᱚᱛᱮ ᱨᱮ ᱠᱚᱲᱟ ᱠᱚ ᱚᱱᱛᱮ ᱨᱮᱫᱚ ᱠᱚ ᱞᱟᱭᱤᱱ ᱟᱠᱟᱱ ᱛᱟᱵᱚᱱᱟ, ᱟᱹᱜᱩᱭᱮᱫ ᱜᱮᱭᱟ ᱠᱚ ᱫᱟᱠᱟ ᱠᱚ᱾ ᱛᱚ ᱫᱮᱞᱟ ᱵᱚ ᱡᱚᱢ ᱞᱮᱜᱮ ᱵᱚ᱾ ᱯᱷᱟᱭᱱᱟᱞᱤ ᱜᱟᱛᱮ ᱠᱚ, ᱚᱴᱳ ᱨᱮᱵᱚ ᱫᱮᱡ ᱮᱱᱟ ᱟᱨ ᱧᱮᱞ ᱛᱟᱵᱚᱱ ᱯᱮ, ᱟᱵᱚ ᱫᱚ ᱮᱱᱟᱝ ᱥᱤᱴ ᱨᱮᱜᱮ ᱵᱚ ᱫᱩᱲᱩᱵ ᱟᱠᱟᱱᱟ ᱟᱨ ᱱᱩᱠᱩ ᱠᱚᱫᱚ ᱮᱱᱟᱝ ᱱᱩᱠᱩ ᱜᱮᱞᱮ ᱫᱩᱲᱩᱵ ᱞᱮᱱᱟ ᱟᱨ ᱱᱤᱛ ᱦᱚᱸ ᱱᱩᱠᱩ ᱜᱮᱞᱮ ᱫᱩᱲᱩᱵ ᱟᱠᱟᱱᱟ᱾ ᱛᱚ ᱪᱟᱞᱟᱜ ᱠᱟᱱᱟ ᱵᱚᱱ ᱦᱟᱸᱜ, ᱟᱫᱚ ᱠᱷᱮᱞ ᱢᱟ ᱚᱱᱠᱟ ᱵᱚ ᱠᱷᱮᱞ ᱵᱟᱲᱟ ᱠᱮᱜᱼᱟ ᱵᱚᱱ ᱟᱨ ᱪᱟᱞᱟᱜ ᱠᱟᱱᱟ ᱵᱚᱱ᱾ ᱪᱚᱞᱚ ᱦᱟᱱᱟ ᱯᱩᱲᱤᱭᱟᱹ ᱨᱮ ᱯᱩᱨᱟᱹ ᱵᱚ ᱠᱷᱮᱞᱟ, ᱚᱸᱰᱮ ᱠᱤᱪᱷᱩ ᱠᱟᱹᱢᱤ ᱠᱚ ᱢᱮᱱᱟᱜᱼᱟ ᱦᱟᱸᱜ᱾ ᱛᱤᱱ ᱨᱮᱵᱚ ᱥᱮᱴᱮᱨᱚᱜ ᱠᱟᱱᱟ ᱦᱟᱸᱜ, ᱦᱟᱯᱮ ᱛᱤᱱ ᱞᱚᱜᱚᱱ ᱤᱫᱤᱭᱮᱫ ᱵᱚᱱᱟ᱾ ᱯᱷᱟᱭᱱᱟᱞᱤ ᱜᱟᱛᱮ ᱠᱚ ᱥᱮᱴᱮᱨ ᱮᱱᱟ ᱵᱚ, ᱚᱠᱟ ᱠᱷᱚᱱ ᱵᱚ ᱫᱮᱡ ᱞᱮᱱᱟ ᱚᱸᱰᱮ ᱵᱚ ᱥᱮᱴᱮᱨ ᱮᱱᱟ᱾ ᱱᱚᱰᱮ ᱟᱵᱚᱣᱟᱜ ᱯᱩᱲᱤᱭᱟᱹ ᱟᱨ ᱪᱟᱞᱟᱜ ᱡᱚᱠᱷᱚᱱ ᱱᱚᱰᱮ ᱠᱷᱚᱱ ᱜᱮᱵᱚ ᱫᱮᱡ ᱞᱮᱱᱟ᱾ ᱱᱩᱠᱩ ᱠᱚᱲᱟ ᱠᱚ ᱱᱚᱰᱮ ᱠᱚ ᱟᱬᱜᱚᱱ ᱠᱟᱱᱟ, ᱟᱵᱚ ᱦᱚᱸ ᱱᱚᱰᱮ ᱵᱚ ᱟᱬᱜᱚᱭᱮᱱᱟ᱾ ᱮᱨᱯᱚᱨᱮ ᱦᱟᱸᱜ ᱱᱚᱝᱠᱟ ᱛᱮ ᱛᱟᱲᱟᱢ ᱛᱮᱵᱚ ᱪᱟᱞᱟᱜᱼᱟ᱾ ᱪᱟᱞᱟᱣ ᱠᱟᱛᱮ ᱦᱟᱸᱜ ᱫᱩᱥᱨᱟᱹ ᱵᱚ ᱦᱤᱡᱩᱜ ᱠᱟᱱ ᱠᱷᱟᱱ ᱦᱟᱸᱜ ᱵᱚ ᱦᱤᱡᱩᱜᱼᱟ ᱯᱩᱲᱤᱭᱟᱹ ᱠᱷᱮᱞ ᱠᱚ ᱦᱟᱸᱜ ᱵᱟᱝ᱾